ᱵᱚᱦᱚᱲᱫᱟ ᱨᱮ ᱯᱩᱞᱤᱥ ᱟᱨ ᱥᱟᱱᱛᱟᱲ ᱛᱟᱯᱟᱢ ᱜᱷᱚᱴᱚᱱᱟ ᱨᱮᱱᱟᱝ ᱜᱟᱯᱟ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱨᱮ ᱯᱨᱚᱛᱤᱵᱟᱫ ᱥᱚᱵᱷᱟ ᱠᱚ ᱦᱚᱦᱚ ᱟᱠᱟᱫᱼᱟ ᱟᱹᱫᱤᱵᱟᱹᱥᱤ ᱨᱤᱱ ᱜᱟᱶᱛᱟ ᱠᱚ᱾ ᱟᱵᱚᱭᱤᱡ ᱦᱚᱯᱚᱱ ᱮᱨᱟ ᱵᱟᱝᱢᱟ ᱟᱵᱚᱭᱤᱡ ᱢᱤᱥᱨᱟ ᱪᱮᱛᱟᱱ ᱨᱮ ᱡᱟᱦᱟᱸ ᱵᱮᱵᱟᱹᱲᱤᱡ ᱦᱩᱭ ᱟᱠᱟᱱᱟ, ᱚᱱᱟ ᱨᱮᱱᱟᱝ ᱱᱮᱭᱟᱭ ᱫᱟᱹᱵᱤ ᱠᱟᱛᱮ ᱟᱨ ᱵᱟᱝᱢᱟ ᱚᱱᱟ ᱮᱜᱮᱱᱥᱴ ᱛᱮ ᱡᱟᱦᱟᱸ ᱜᱮ ᱯᱨᱚᱴᱮᱥᱴ ᱦᱩᱭ ᱞᱮᱱᱟ, ᱚᱱᱟᱨᱮ ᱯᱩᱞᱤᱥ ᱠᱚ ᱟᱨ ᱵᱟᱝᱢᱟ ᱯᱨᱚᱥᱟᱥᱚᱱ ᱠᱚ ᱡᱟᱦᱟᱸ ᱞᱮᱠᱟ ᱟᱵᱚ ᱥᱟᱶ ᱠᱚ ᱫᱟᱞ ᱛᱚᱞ ᱛᱟᱯᱟᱢ ᱞᱮᱠᱟᱱᱟᱜ ᱠᱟᱛᱷᱟ ᱦᱩᱭ ᱟᱠᱟᱱᱟ, ᱚᱱᱟ ᱤᱫᱤ ᱠᱟᱛᱮ ᱡᱟᱦᱟᱸ ᱛᱤᱱᱟᱹᱝ ᱜᱮ ᱟᱭᱳ ᱦᱚᱲ ᱠᱚ ᱦᱩᱭᱩᱜ ᱠᱤᱝᱵᱟ ᱵᱟᱵᱟ ᱵᱚᱭᱦᱟ ᱦᱚᱲ ᱠᱚᱠᱚ ᱦᱩᱭᱩᱜ, 27 ᱡᱚᱱ ᱠᱩᱲᱤ ᱟᱨ ᱥᱟᱛ ᱡᱚᱱ ᱠᱚᱲᱟ ᱱᱤᱛᱚᱝ ᱫᱷᱟᱹᱵᱤᱡ ᱛᱮ ᱦᱟᱡᱚᱛ ᱨᱮᱠᱚ ᱥᱟᱢᱵᱟᱣ ᱟᱠᱟᱫ ᱠᱚᱣᱟ᱾ ᱛᱮᱦᱮᱧ ᱡᱟᱦᱟᱸ ᱛᱤᱱᱟᱹᱝ ᱜᱮ ᱦᱚᱲ ᱟᱵᱚ ᱠᱚ ᱟᱨᱮᱥᱴ ᱟᱠᱟᱫ ᱠᱚᱣᱟ, ᱡᱩᱫᱤ ᱵᱤᱱᱟᱹ ᱫᱚᱯᱷᱟ ᱛᱮ, ᱢᱮᱱᱫᱚ ᱵᱤᱱᱟᱹ ᱥᱚᱨᱛᱚ ᱛᱮ ᱵᱟᱝ ᱠᱚ ᱨᱤᱞᱤᱡᱽ ᱠᱚᱣᱟ, ᱮᱱᱠᱷᱟᱱ ᱫᱚ ᱱᱚᱣᱟ ᱞᱟᱹᱲᱦᱟᱹᱭ, ᱱᱚᱣᱟ ᱛᱟᱯᱟᱢ ᱢᱟᱲᱟᱝ ᱥᱮᱫ ᱱᱚᱝᱠᱟ ᱜᱮ ᱠᱩᱨᱩᱢᱩᱴᱩᱜᱼᱟ, ᱱᱚᱝᱠᱟ ᱜᱮ ᱛᱚᱸᱜᱮ ᱟᱠᱟ ᱛᱟᱦᱮᱱᱟ᱾ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚ ᱱᱮᱦᱚᱨ ᱡᱮ ᱱᱚᱣᱟ ᱞᱮᱠᱟᱱᱟᱜ ᱫᱩᱠ ᱵᱮᱲᱟ ᱨᱮ ᱟᱞᱚᱵᱚᱱ ᱵᱷᱟᱹᱵᱤ ᱢᱟ ᱱᱚᱣᱟ ᱫᱚ ᱵᱤᱧᱡᱷᱩᱣᱟᱹ ᱟᱹᱛᱩ ᱨᱮᱱᱟᱜ ᱠᱟᱱᱟ, ᱱᱚᱣᱟ ᱫᱚ ᱦᱟᱹᱱᱤ ᱦᱚᱯᱚᱱ ᱮᱨᱟᱣᱟᱜ ᱠᱟᱛᱷᱟ ᱠᱟᱱᱟ, ᱱᱩᱭ ᱢᱤᱥᱨᱟᱣᱟᱜ ᱠᱟᱛᱷᱟ ᱠᱟᱱᱟ᱾ ᱡᱩᱫᱤ ᱥᱟᱱᱛᱟᱲ ᱢᱟᱭᱟᱝ ᱦᱚᱲᱢᱚ ᱨᱮ ᱞᱤᱸᱡᱤᱱ ᱠᱟᱱᱟ, ᱮᱱᱠᱷᱟᱱ ᱡᱚᱛᱚ ᱦᱚᱲ ᱱᱚᱰᱮ ᱥᱮᱴᱮᱨᱚᱜ ᱢᱟ, ᱢᱮᱱᱫᱚ ᱜᱟᱯᱟ ᱥᱮᱴᱮᱨᱚᱜ ᱢᱟ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱥᱟᱢᱱᱟ 9ᱴᱟ ᱨᱮ᱾ ᱡᱟᱦᱟᱸᱭ ᱯᱨᱚᱥᱟᱥᱚᱱ ᱚᱫᱷᱤᱠᱟᱨᱤ ᱦᱚᱞᱟ ᱵᱟᱝᱟ ᱚᱱᱟ ᱜᱷᱚᱴᱚᱱᱟ ᱵᱷᱤᱛᱨᱤ ᱨᱮ ᱡᱟᱦᱟᱸᱭ ᱤᱱᱪᱟᱨᱡᱽ ᱠᱤᱱ ᱛᱟᱦᱮᱸ ᱠᱟᱱᱟ, ᱥᱟᱶᱛᱮ ᱟᱡ ᱨᱮᱱ ᱤᱢᱤᱰᱤᱭᱮᱴ ᱚᱛᱷᱚᱨᱤᱴᱤ ᱡᱟᱦᱟᱸᱭ ᱢᱮᱱᱟᱜ ᱠᱤᱱᱟ, ᱩᱱᱠᱩ ᱦᱚᱸ ᱡᱚᱛᱚ ᱠᱚ ᱥᱟᱥᱯᱮᱱᱰ ᱠᱚᱢᱟ᱾ ᱵᱟᱲᱟᱭ ᱜᱮᱭᱟᱵᱚᱱ ᱡᱮ ᱫᱩᱠᱠᱷᱚ ᱫᱚ ᱜᱷᱚᱴᱚᱱᱟ ᱦᱩᱭᱩᱜ ᱠᱟᱱᱟ, ᱡᱟᱦᱟᱸ ᱪᱟᱞᱟᱣᱮᱱ 12 ᱛᱟᱹᱨᱤᱠᱷ ᱦᱤᱞᱳᱜᱟᱜ ᱜᱷᱚᱴᱚᱱᱟ᱾ ᱟᱡ ᱟᱵᱚᱨᱮᱱ ᱢᱟᱹᱭ ᱛᱟᱹᱠᱤᱱ ᱡᱟᱦᱟᱸ ᱠᱚ ᱚᱥᱚᱫᱟᱪᱚᱨᱚᱱ ᱟᱠᱟᱫ ᱠᱤᱱᱟ ᱟᱨ ᱵᱟᱝ ᱨᱮᱯ ᱨᱮ ᱠᱚ ᱵᱟᱫᱽᱫᱷᱚ ᱞᱮᱱ ᱛᱟᱦᱮᱸᱫ ᱠᱤᱪᱷᱩ ᱜᱟᱱ ᱢᱩᱥᱞᱟᱹ ᱠᱚᱲᱟ ᱠᱚ᱾ ᱟᱨ ᱱᱚᱣᱟ ᱵᱤᱨᱳᱫᱷ ᱛᱮ ᱱᱟᱦᱟᱜ ᱟᱵᱚ ᱡᱮ ᱱᱚᱣᱟ ᱵᱤᱨᱳᱫᱷ ᱛᱮ ᱟᱵᱚ FIR ᱮᱢ ᱠᱚ ᱦᱮᱡ ᱞᱮᱱ ᱥᱚᱢᱚᱭ ᱨᱮ ᱟᱵᱚᱨᱮᱱ ᱡᱟᱦᱟᱸ ᱛᱤᱱᱟᱹᱜ ᱟᱵᱚᱨᱮᱱ ᱠᱷᱮᱨᱣᱟᱲ ᱠᱚ ᱦᱮᱡ ᱞᱮᱱᱟ ᱠᱚ, ᱯᱩᱞᱤᱥ ᱟᱵᱚᱣᱟᱜ ᱠᱮᱥ ᱵᱟᱝ ᱥᱟᱵ ᱠᱟᱛᱮ ᱟᱵᱚᱨᱮᱱ ᱩᱞᱴᱟᱹ ᱢᱟᱨ ᱟᱠᱟᱫ ᱵᱚᱱ ᱠᱷᱟᱹᱛᱤᱨ ᱛᱮ ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱠᱷᱟᱹᱛᱤᱨ ᱛᱮᱦᱮᱧ ᱡᱚ ᱫᱩᱲᱩᱵ ᱫᱚᱦᱚ ᱞᱮᱱᱟ ᱱᱚᱣᱟ ᱟᱵᱚ ᱨᱟᱭᱨᱚᱝᱯᱩᱨ ᱡᱟᱭᱜᱟ ᱨᱮᱱᱟᱜ᱾ ᱟᱫᱚ ᱱᱚᱣᱟ ᱛᱮᱦᱮᱧ ᱞᱮ ᱱᱤᱨᱱᱚᱭ ᱠᱟᱜ ᱞᱮ ᱡᱮ ᱵᱟᱝᱟ ᱟᱜᱟᱢ ᱫᱤᱱ, ᱜᱟᱯᱟ ᱫᱤᱱ ᱡᱟᱦᱟᱸ 16/3/2024 ᱛᱟᱹᱨᱤᱠᱷ ᱦᱤᱞᱳᱜ ᱟᱵᱚ ᱚᱱᱟ ᱨᱟᱭᱨᱚᱝᱯᱩᱨ ᱩᱯᱚ ᱡᱤᱞᱟᱯᱟᱲᱟ ᱚᱯᱷᱤᱥ ᱥᱟᱢᱱᱟ ᱨᱮ ᱫᱩᱲᱩᱵ ᱠᱟᱱᱟ ᱵᱚᱱ ᱫᱷᱟᱨᱱᱟ, ᱡᱮ ᱟᱵᱚ ᱥᱚᱨᱠᱟᱨ ᱵᱚᱱ ᱮᱢᱟᱭ ᱠᱟᱱᱟ ᱢᱤᱫᱴᱤᱡ ᱱᱳᱴᱤᱥ ᱡᱮ ᱵᱟᱝᱟ ᱟᱞᱮ ᱡᱟᱦᱟᱸ ᱛᱤᱱᱟᱹᱜ ᱱᱩᱠᱩ ᱟᱞᱮ ᱪᱮᱛᱟᱱ ᱨᱮ ᱚᱛᱛᱟᱪᱟᱨ ᱠᱚ ᱠᱚᱨᱟᱣ ᱞᱮᱭᱟ, ᱡᱮ ᱮᱰᱤᱥᱚᱱᱟᱞ SP, SDPO, IIC, ᱱᱩᱠᱩ ᱛᱩᱨᱚᱱᱛ ᱡᱩᱫᱤ ᱵᱟᱯᱮ ᱱᱤᱞᱚᱢᱵᱚᱱ ᱠᱚᱣᱟ, ᱮᱱᱠᱷᱟᱱ ᱟᱜᱟᱢᱤ ᱫᱤᱱ ᱨᱮ ᱯᱩᱨᱟᱹ ᱚᱱᱤᱨᱫᱤᱥᱴᱚ ᱠᱟᱞ ᱫᱷᱟᱹᱨᱤᱡ ᱱᱚᱰᱮ ᱫᱩᱲᱩᱵ ᱞᱮ ᱛᱟᱦᱮᱱᱟᱞᱮ᱾ ᱟᱨ ᱟᱹᱞᱤᱧ ᱥᱩᱢᱩᱝ ᱫᱚ ᱵᱟᱝᱟ, ᱯᱩᱨᱟᱹ ᱢᱚᱭᱩᱨᱵᱷᱚᱸᱡᱽ ᱨᱮᱱ ᱟᱵᱚ ᱥᱟᱱᱛᱟᱲ ᱠᱚ ᱟᱨ ᱵᱟᱝ ᱟᱵᱚᱨᱮᱱ ᱠᱷᱮᱨᱣᱟᱲ ᱡᱟᱦᱟᱸ ᱛᱤᱱᱟᱹᱜ ᱜᱮ ᱥᱟᱱᱛᱟᱲ ᱞᱟᱲᱠᱟ ᱢᱟᱦᱞᱮ ᱢᱩᱰᱟᱹ ᱢᱮᱱᱟᱜ ᱠᱚ, ᱥᱟᱱᱟᱢ ᱛᱮ ᱦᱤᱡᱩᱜ ᱟᱵᱚᱱ᱾ ᱡᱩᱫᱤ ᱥᱚᱨᱠᱟᱨ ᱟᱵᱚᱣᱟᱜ ᱠᱟᱛᱷᱟ ᱵᱟᱭ ᱢᱟᱱᱟᱣ ᱵᱟᱛᱟᱣᱟ, ᱮᱱᱠᱷᱟᱱ ᱦᱩᱫᱩ ᱦᱩᱫᱩ ᱡᱟᱦᱟᱸ ᱞᱮᱠᱟ ᱟᱵᱚ ᱟᱥᱟᱢ ᱨᱮ ᱡᱩᱞ ᱟᱠᱟᱱ ᱥᱮᱸᱜᱮᱞ, ᱱᱮᱯᱟᱞ ᱨᱮ ᱡᱟᱦᱟᱸ ᱞᱮᱠᱟ ᱡᱮᱱ ᱡᱤ ᱠᱚ ᱟᱛᱟᱨ ᱟᱠᱟᱫ ᱠᱚ ᱫᱤᱥᱚᱢ, ᱚᱱᱠᱟ ᱵᱟᱵᱚᱱ ᱟᱛᱟᱨᱟ ᱢᱮᱱᱛᱮ ᱟᱹᱞᱤᱧ ᱯᱟᱦᱴᱟ ᱯᱨᱚᱛᱤᱠᱨᱤᱭᱟ ᱞᱤᱧ ᱮᱢ ᱮᱫᱟ᱾ ᱵᱟᱵᱚᱱ ᱜᱷᱟᱹᱴᱤ ᱮᱨᱤᱭᱟ ᱨᱤᱱ ᱢᱟᱹᱡᱷᱤ ᱵᱟᱵᱟ ᱥᱟᱶᱛᱮ ᱥᱴᱩᱰᱮᱱᱴ ᱟᱨ ᱵᱟᱝ ᱡᱟᱦᱟᱸ ᱜᱮ ᱦᱮᱱᱟᱜ ᱟᱠᱟᱫ ᱵᱚᱱᱟ ᱱᱟᱦᱟᱜ, ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ, ᱢᱟ ᱮᱱᱠᱷᱟᱱ ᱜᱟᱯᱟ ᱟᱹᱰᱤ ᱩᱥᱟᱹᱨᱟ ᱟᱨ ᱵᱟᱝ 9 ᱴᱟᱲᱟᱝ ᱚᱠᱛᱚ ᱛᱮ ᱟᱵᱚ ᱨᱟᱭᱨᱚᱝᱯᱩᱨ ᱨᱮᱱᱟᱜ ᱡᱟᱦᱟᱸ ᱥᱟᱵ ᱠᱚᱞᱮᱠᱴᱚᱨ ᱚᱯᱷᱤᱥ, ᱱᱚᱰᱮ ᱫᱷᱟᱨᱚᱱᱟ ᱵᱚᱱ ᱦᱤᱡᱩᱜᱼᱟ᱾ ᱪᱮᱫ ᱞᱟᱹᱜᱤᱫ ᱵᱚᱱ ᱦᱤᱡᱩᱜᱼᱟ ᱱᱟᱦᱟᱜ, ᱱᱚᱣᱟ ᱯᱮ ᱵᱟᱰᱟᱭ ᱟᱠᱟᱫ ᱜᱮᱭᱟ᱾ ᱱᱚᱜᱼᱚᱭ 12 ᱛᱟᱹᱨᱤᱠᱷ ᱦᱤᱞᱳᱜ ᱡᱟᱦᱟᱸ ᱟᱵᱚ ᱟᱹᱫᱤᱵᱟᱹᱥᱤ ᱠᱩᱲᱤ ᱜᱤᱫᱽᱨᱟᱹ ᱟᱨ ᱵᱟᱝ ᱵᱤᱴᱤ ᱜᱤᱫᱽᱨᱟᱹ ᱪᱮᱛᱟᱱ ᱛᱮ ᱟᱵᱚᱨᱮᱱ ᱡᱟᱦᱟᱸ ᱱᱟᱦᱟᱜ ᱵᱚᱱ ᱟᱵᱚ ᱥᱩᱨ ᱨᱮᱠᱚ ᱛᱟᱦᱮᱱ ᱠᱟᱱ ᱱᱩᱠᱩ ᱛᱩᱲᱩᱠ ᱟᱨ ᱵᱟᱝ ᱯᱟᱴᱷᱟᱬ ᱡᱟᱦᱟᱸ ᱦᱮᱱᱟᱜ ᱟᱠᱟᱫ ᱠᱚᱣᱟ, ᱱᱩᱠᱩ ᱟᱵᱚ ᱟᱹᱫᱤᱵᱟᱹᱥᱤ ᱠᱩᱲᱤ ᱪᱮᱛᱟᱱ ᱨᱮ ᱵᱮᱵᱟᱹᱲᱤᱡ ᱠᱚ ᱠᱟᱹᱢᱤ ᱠᱟᱱᱟ᱾ ᱚᱱᱟ ᱵᱤᱨᱳᱫᱷ ᱤᱫᱤ ᱠᱟᱛᱮᱫ ᱜᱮ ᱱᱟᱦᱟᱜ ᱱᱚᱰᱮ ᱫᱩᱯᱲᱩᱵ ᱦᱩᱭᱩᱜ ᱠᱟᱱᱟ᱾ ᱟᱵᱚ ᱵᱟᱢᱚᱱᱜᱷᱟᱴᱤ ᱢᱤᱲᱤᱛᱚ ᱢᱚᱧᱪᱚ ᱯᱟᱭᱛᱮ ᱛᱤᱥᱤᱧ, ᱟᱹᱫᱤᱵᱟᱹᱥᱤ ᱢᱤᱲᱤᱛᱚ ᱢᱚᱧᱪᱚ ᱯᱟᱭᱛᱮ ᱛᱤᱥᱤᱧ ᱢᱤᱰᱚ ᱫᱩᱱᱩᱵ ᱦᱚᱵᱟ ᱞᱮᱱᱟ ᱱᱮᱱᱟ ᱟᱵᱚ ᱠᱚᱪᱨᱤ ᱯᱚᱰᱤᱭᱟ ᱨᱮ, ᱡᱮ ᱱᱮᱱᱟ ᱡᱟᱭᱜᱟ ᱨᱮ ᱮᱱᱟ 12 ᱛᱟᱹᱨᱤᱠᱷ ᱢᱩᱥᱤᱧ ᱟᱵᱚ ᱟᱹᱫᱤᱵᱟᱹᱥᱤ ᱢᱟᱹᱭ ᱦᱚᱱ ᱠᱚᱢ ᱵᱚᱭᱚᱥ ᱨᱤᱱᱤᱡ ᱛᱚ ᱢᱤᱰᱚ ᱯᱟᱴᱱᱟ ᱥᱮᱯᱮᱫ ᱟᱭᱮ ᱦᱚᱨᱟ ᱨᱮ ᱟᱭᱮ ᱮᱥᱩ ᱜᱟᱞᱛᱤ ᱯᱟᱭᱴᱤ ᱞᱟᱹᱜᱤᱫ ᱨᱮ ᱚᱨᱵᱟ ᱠᱤ ᱛᱮ ᱮᱥᱩ ᱯᱩᱨᱟᱹ ᱮᱥᱩ ᱞᱮᱠᱟ ᱦᱚᱵᱟᱭᱮᱱᱟ, ᱴᱟᱬᱟ ᱚᱴᱨᱟ ᱦᱚᱵᱟᱭᱮᱱᱮ ᱛᱮ ᱪᱟᱱᱟᱯ ᱡᱮᱦᱮᱛᱩ ᱠᱟ ᱥᱚᱯᱷᱚᱲᱮᱭᱟᱱᱮ ᱛᱮ ᱪᱟᱱᱟᱯ ᱫᱚ ᱱᱤᱨᱛᱟᱭ ᱠᱟᱱᱟ ᱯᱟᱴᱱᱟ ᱥᱮᱯᱮᱫ, ᱱᱤᱨᱛᱟᱭ ᱠᱟᱱᱟ ᱫᱚ ᱟᱵᱚ ᱢᱟᱹᱭ ᱦᱚᱱ ᱥᱟᱦᱚᱥ ᱠᱮ ᱛᱮ ᱟᱭᱮ ᱥᱟᱵ ᱨᱩᱣᱟᱹᱭ ᱞᱟᱹᱜᱤᱫ ᱮ ᱪᱮᱥᱴᱟ ᱞᱮᱫ ᱥᱚᱢᱚᱭ ᱨᱮ ᱥᱟᱭᱠᱮᱞ ᱪᱮᱛᱟᱱ ᱛᱮ ᱛᱷᱮᱜᱟ ᱵᱟᱹᱴᱤ ᱮᱨᱤᱭᱮᱱᱮ ᱛᱮ ᱡᱟᱭᱦᱳᱠ ᱛᱤ ᱠᱟᱴᱟ ᱠᱚ ᱮᱥᱩ ᱯᱩᱨᱟᱹ ᱜᱷᱟᱣ ᱦᱚᱵᱟ ᱠᱟᱱᱟ, ᱟᱫᱚ ᱡᱚᱠᱟᱱ ᱚᱥᱩᱵᱤᱫᱷᱟ ᱦᱚᱵᱟ ᱠᱟᱱᱟ᱾ ᱛᱚ ᱮᱱᱟ ᱤᱫᱤ ᱠᱟᱛᱮ ᱛᱤᱥᱤᱧ ᱟᱞᱮ ᱵᱟᱢᱚᱱᱜᱷᱟᱴᱤ ᱢᱤᱲᱤᱛᱚ ᱢᱚᱧᱪᱚ, ᱟᱹᱫᱤᱵᱟᱹᱥᱤ ᱢᱤᱲᱤᱛᱚ ᱢᱚᱧᱪᱚ ᱢᱤᱰᱚ ᱥᱤᱫᱷᱟᱱᱛᱚ ᱤᱫᱤ ᱠᱮᱫᱟ ᱡᱮ ᱡᱩᱫᱤ ᱟᱵᱚ ᱪᱮᱛᱟᱱ ᱨᱮ ᱱᱤᱢᱤᱱ ᱮᱱᱠᱟ ᱚᱥᱩᱵᱤᱫᱷᱟ ᱦᱚᱵᱟᱣᱚᱜ ᱛᱟᱱᱟ, ᱚᱱᱱᱟᱭ ᱚᱛᱛᱟᱪᱟᱨ ᱦᱚᱵᱟᱣᱚᱜ ᱛᱟᱱᱟ, ᱟᱹᱫᱤᱵᱟᱹᱥᱤ ᱠᱚᱱᱟ ᱥᱩᱨᱚᱠᱷᱤᱛ ᱵᱟᱝ ᱠᱩᱣᱮ, ᱵᱷᱟᱨᱚᱛ ᱥᱚᱨᱠᱟᱨᱮ ᱢᱮᱱᱮ ᱛᱟᱱᱟ ᱡᱮ ᱦᱤᱱᱫᱩ ᱥᱩᱨᱚᱠᱷᱤᱛ ᱵᱟᱝ ᱠᱩᱣᱮ, ᱟᱹᱫᱤᱵᱟᱹᱥᱤ ᱥᱩᱨᱚᱠᱷᱤᱛ ᱠᱟ ᱡᱤᱢᱢᱟ ᱢᱩᱥᱤᱧᱚ ᱠᱟ ᱠᱟᱡᱤ ᱛᱮᱱᱮ ᱪᱮ ᱟᱵᱚ ᱱᱮᱛᱟ ᱠᱚ ᱤᱢᱤᱱ ᱟᱵᱚ ᱟᱹᱫᱤᱵᱟᱹᱥᱤ ᱱᱮᱛᱟ ᱢᱮᱱᱟᱜ ᱠᱚᱣᱟ, ᱟᱹᱫᱤᱵᱟᱹᱥᱤ ᱱᱮᱛᱟ ᱚᱠᱟ ᱠᱚ ᱠᱟᱡᱤ ᱛᱮᱱᱮ ᱜᱷᱚᱴᱱᱟ ᱛᱮ 12 ᱛᱟᱹᱨᱤᱠᱷ ᱨᱮᱭᱟᱜ ᱦᱚᱵᱟ ᱠᱟᱱᱟ, ᱱᱟ ᱦᱚᱵᱟ ᱟᱵᱚ ᱱᱮᱛᱟ ᱠᱚ ᱡᱟᱦᱟᱱᱟᱜ ᱚᱱᱟ ᱨᱮᱭᱟᱜ ᱠᱩᱞᱤ ᱠᱷᱚᱡᱽ ᱡᱟᱦᱟᱱᱟᱜ ᱪᱤᱞᱠᱟ ᱢᱮᱱᱟᱜ ᱠᱚᱣᱟ ᱤᱱᱟ ᱠᱟᱠᱚ ᱠᱟᱡᱤ ᱛᱮᱱᱮ᱾ ᱛᱚ ᱮᱥᱮ ᱫᱩᱠᱩ ᱨᱮᱭᱟᱜ ᱠᱟᱡᱤ ᱟᱵᱚ ᱱᱮᱱ ᱮᱨᱤᱭᱟ ᱨᱤᱱᱤᱡ ᱨᱟᱥᱴᱨᱚᱯᱚᱛᱤ ᱱᱮᱱ ᱮᱨᱤᱭᱟ ᱨᱤᱱᱤᱡ ᱱᱮᱱᱛᱟᱭ ᱛᱮᱱᱤ MLA MP ᱟᱵᱚ ᱟᱹᱫᱤᱵᱟᱹᱥᱤ, ᱨᱟᱥᱴᱨᱚᱯᱚᱛᱤ ᱟᱹᱫᱤᱵᱟᱹᱥᱤ, MLA ᱟᱹᱫᱤᱵᱟᱹᱥᱤ, ᱣᱟᱨᱰ ᱢᱮᱢᱵᱚᱨ ᱮᱛᱮ ᱥᱚᱨᱯᱚᱧᱪ, PS ᱥᱚᱵᱮᱱ ᱪᱮᱭᱟᱨᱢᱮᱱ ᱟᱵᱚᱣᱟᱜ ᱠᱚᱜᱮ ᱮᱱᱰᱤ ᱚᱱᱟ ᱟᱹᱫᱤᱵᱟᱹᱥᱤ ᱠᱚ ᱱᱤᱠᱩ ᱥᱩᱨᱚᱠᱷᱤᱛ ᱞᱟᱹᱜᱤᱫ ᱢᱩᱥᱤᱧᱚ ᱠᱟᱠᱚ ᱠᱩᱞᱤ ᱠᱟᱡᱤ ᱟᱠᱟᱫ ᱠᱚᱣᱟ᱾ ᱮᱥᱩ ᱫᱩᱠᱩ ᱨᱮᱭᱟᱜ ᱠᱟᱡᱤ᱾ ᱛᱚ ᱮᱱᱟ ᱵᱤᱨᱳᱫᱷ ᱛᱮ ᱜᱟᱯᱟ ᱟᱵᱚ ᱱᱮᱱᱛᱟ ᱨᱮ ᱢᱤᱰᱚ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱫᱷᱟᱨᱚᱱᱟ ᱮᱢᱚᱜ ᱛᱟᱱᱟ᱾ ᱱᱮᱱᱟ ᱫᱷᱟᱨᱚᱱᱟ ᱨᱮ ᱡᱩᱫᱤ ᱟᱠᱚ ᱠᱟᱠᱚ ᱟᱦᱟᱜ ᱠᱚᱣᱟ ᱜᱟᱯᱟ, ᱮᱸᱰᱮ ᱫᱚ ᱱᱤᱱᱟᱜ ᱚᱱᱤᱨᱫᱤᱥᱴ ᱠᱟᱣᱲᱟ ᱱᱮᱱᱛᱟ ᱨᱮ ᱫᱷᱟᱨᱚᱱᱟ ᱞᱮ ᱫᱩᱵᱮ ᱢᱮᱱᱛᱮ ᱛᱤᱥᱤᱧ ᱱᱮᱱ ᱟᱵᱚ ᱵᱟᱢᱚᱱᱜᱷᱟᱴᱤ ᱟᱹᱫᱤᱵᱟᱹᱥᱤ ᱢᱤᱲᱤᱛᱚ ᱢᱚᱧᱪᱚ ᱮᱱᱟ ᱥᱤᱫᱷᱟᱱᱛᱚ ᱤᱫᱤᱭᱮ ᱠᱟᱱᱟ᱾ ᱮᱱᱟ ᱢᱮᱱᱛᱮ ᱡᱟ ᱱᱮᱞᱛᱟᱱ ᱦᱟᱜᱟ ᱠᱚ ᱟᱵᱚ ᱡᱮᱢᱚᱱ ᱜᱟᱯᱟ ᱦᱟᱡᱟᱨ ᱦᱟᱡᱟᱨ ᱥᱚᱝᱠᱷᱭᱟ ᱨᱮ ᱦᱚ ᱠᱚ ᱦᱩᱡᱩᱜ ᱠᱮᱛᱮ ᱜᱟᱯᱟ ᱱᱮᱱᱛᱟ ᱟᱵᱚ ᱵᱮᱴᱟᱱ ᱠᱟ ᱟᱵᱚ ᱨᱟᱭᱨᱚᱝᱯᱩᱨ ᱥᱟᱵ ᱠᱚᱞᱮᱠᱴᱚᱨ ᱚᱯᱷᱤᱥ ᱥᱟᱢᱟᱝ ᱛᱮ᱾ ᱛᱮᱦᱮᱧ ᱨᱟᱭᱨᱚᱝᱯᱩᱨ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱢᱤᱫᱴᱟᱝ ᱦᱩᱰᱤᱧ ᱢᱟᱪᱷᱟ ᱫᱩᱯᱲᱩᱵ ᱫᱚᱦᱚ ᱞᱮᱱ ᱛᱟᱦᱮᱸ ᱠᱟᱱᱟ᱾ ᱱᱚᱣᱟ ᱫᱩᱯᱲᱩᱵ ᱨᱮ ᱱᱚᱣᱟ ᱴᱷᱟᱹᱣᱠᱟᱹᱭᱮᱱᱟ ᱡᱮ ᱡᱟᱦᱟᱸ ᱵᱚᱦᱚᱲᱫᱟ ᱨᱮ ᱚᱜᱷᱚᱴᱚᱱ ᱦᱩᱭ ᱟᱠᱟᱱ ᱛᱟᱦᱮᱸᱫ, ᱵᱚᱦᱚᱲᱫᱟ ᱫᱟᱞ ᱫᱟᱯᱟᱞ ᱨᱮ ᱟᱵᱚᱨᱤᱱ ᱥᱟᱱᱛᱟᱲ ᱠᱩᱲᱤ ᱜᱤᱫᱽᱨᱟᱹ ᱟᱨ ᱠᱚᱲᱟ ᱠᱚ ᱢᱟᱹᱡᱷᱤ ᱟᱨ ᱢᱟᱹᱡᱷᱤ ᱱᱟᱭᱠᱮ ᱩᱱᱠᱤᱱ ᱠᱚ ᱠᱷᱟᱹᱲ ᱟᱠᱟᱫ ᱠᱤᱱᱟ ᱡᱮᱞ ᱛᱮ᱾ ᱟᱫᱚ ᱱᱚᱣᱟ ᱜᱮᱞᱮ ᱱᱮᱣᱛᱟ ᱛᱟᱦᱮᱱ ᱠᱟᱱᱟ᱾ ᱵᱟᱵᱚᱱ ᱜᱷᱟᱴᱤ ᱨᱮ 819 ᱴᱤ ᱟᱹᱛᱩ ᱡᱟᱦᱟᱸ ᱢᱮᱱᱟᱜᱼᱟ, 819 ᱴᱤ ᱟᱹᱛᱩ ᱠᱷᱚᱱᱟᱜ ᱥᱟᱱᱟᱢ ᱢᱟᱹᱡᱷᱤ ᱠᱚ, ᱱᱟᱭᱠᱮ ᱠᱚ ᱟᱨ ᱯᱟᱨᱟᱱᱤᱠ ᱠᱚ, ᱯᱨᱚᱡᱟ ᱠᱚ ᱡᱚᱛᱚ ᱯᱮ ᱦᱮᱡ ᱥᱮᱴᱮᱨᱚᱜᱼᱟ᱾ ᱜᱟᱯᱟ ᱥᱟᱵ ᱠᱚᱞᱮᱠᱴᱚᱨ ᱚᱯᱷᱤᱥ ᱥᱟᱢᱱᱟ ᱨᱮ ᱱᱚᱰᱮ ᱫᱷᱟᱨᱱᱟ ᱮᱢᱚᱜᱚᱜᱼᱟ, ᱢᱮᱢᱳᱨᱮᱱᱰᱟᱢ ᱮᱢᱚᱜᱚᱜᱼᱟ᱾ ᱚᱱᱟ ᱢᱮᱱᱛᱮ ᱟᱯᱮ ᱠᱚ ᱡᱚᱛᱚ ᱞᱮ ᱱᱮᱣᱛᱟ ᱞᱮ ᱛᱟᱦᱮᱱ ᱠᱟᱱᱟ ᱟᱞᱮ ᱯᱟᱥᱴᱟ ᱥᱮᱫ ᱠᱷᱚᱱᱟᱜ᱾ ᱟᱨ ᱡᱚᱛᱚ ᱟᱵᱚᱣᱟᱜ ᱡᱟᱹᱛᱤ ᱥᱟᱶᱛᱟ ᱫᱩ ᱵᱟᱧᱪᱟᱣ ᱞᱟᱹᱜᱤᱫ ᱡᱮᱢᱚᱱ ᱯᱷᱩᱞᱳ ᱡᱷᱟᱱᱳ, ᱥᱤᱫᱩ ᱠᱟᱹᱱᱦᱩ ᱞᱮᱠᱟᱱ ᱱᱟᱱᱛᱮ ᱟᱵᱚᱨᱮᱱ ᱠᱚ ᱠᱷᱟᱹᱲ ᱟᱠᱟᱫ ᱠᱚᱣᱟ, ᱡᱮᱞ ᱟᱠᱟᱫ ᱠᱚᱣᱟ ᱠᱚ᱾ ᱱᱚᱣᱟ ᱞᱤᱧ ᱢᱮᱛᱟ ᱯᱮᱭᱟ, ᱡᱚᱠᱷᱚᱱ ᱮᱥᱰᱤᱯᱤᱳ ᱵᱤᱱᱟᱹ ᱟᱡᱟᱜ ᱠᱟᱹᱱᱩᱱ ᱛᱟᱞᱟ ᱯᱟᱨᱚᱢ ᱠᱟᱛᱮ ᱫᱟᱞ ᱛᱟᱯᱟᱢᱮ ᱮᱦᱚᱵ ᱟᱠᱟᱫᱼᱟ, ᱮᱥᱰᱤᱯᱤᱳ ᱟᱡ ᱱᱤᱡᱮ ᱮᱦᱚᱵ ᱟᱠᱟᱫ ᱛᱟᱦᱮᱱᱮ, ᱟᱨ ᱚᱱᱟ ᱥᱟᱶᱛᱮ ᱮᱮᱥᱯᱤ ᱡᱟᱦᱟᱸᱭ ᱛᱟᱦᱮᱸ ᱠᱟᱱ ᱛᱟᱦᱮᱸ ᱫᱚ, ᱟᱹᱠᱤᱱ ᱥᱟᱱᱛᱤ ᱥᱩᱨᱚᱠᱠᱷᱟ ᱪᱮᱫ ᱠᱤᱱ ᱨᱚᱠᱷᱟᱭᱟ, ᱟᱹᱠᱤᱱ ᱱᱤᱡᱮ ᱱᱤᱡᱮ ᱟᱹᱠᱤᱱ ᱠᱤᱱ ᱮᱦᱚᱵ ᱟᱠᱟᱫᱼᱟ᱾ ᱟᱹᱞᱤᱧ ᱫᱚ ᱱᱚᱣᱟ ᱞᱤᱧ ᱢᱮᱱᱟ, ᱱᱩᱠᱩ ᱵᱤᱨᱳᱫᱷ ᱛᱮ ᱡᱮᱢᱚᱱ ᱱᱚᱣᱟ ᱡᱟᱭᱜᱟ ᱠᱷᱚᱱ ᱱᱩᱠᱩ ᱥᱟᱥᱯᱮᱱᱰᱚᱜ ᱢᱟᱠᱚ᱾ ᱟᱨ ᱱᱚᱣᱟ ᱞᱤᱧ ᱢᱮᱱᱟ, ᱵᱚᱦᱚᱲᱫᱟ ᱟᱭᱟᱭᱥᱤ, ᱛᱤᱨᱤᱝ ᱟᱭᱟᱭᱥᱤ, ᱩᱱᱠᱩ ᱦᱚᱸ ᱥᱟᱥᱯᱮᱱᱰᱚᱜ ᱦᱩᱭᱩᱜ ᱫᱚᱨᱠᱟᱨ ᱠᱟᱱᱟ᱾ ᱯᱨᱚᱥᱟᱥᱚᱱ ᱱᱚᱝᱠᱟ ᱡᱮ ᱡᱚᱠᱷᱚᱱ ᱟᱭᱤᱱ ᱛᱟᱞᱟ ᱯᱟᱨᱚᱢ ᱠᱟᱛᱮ ᱡᱚᱠᱷᱚᱱ ᱠᱚ ᱠᱟᱹᱢᱤ ᱠᱚ ᱪᱟᱹᱞᱩ ᱟᱠᱟᱫᱼᱟ, ᱟᱭᱤᱱ ᱠᱚ ᱪᱟᱹᱞᱩᱭᱮᱫᱼᱟ, ᱟᱹᱞᱤᱧ ᱱᱚᱣᱟ ᱵᱤᱨᱳᱫᱷ ᱛᱮᱞᱤᱧ ᱢᱮᱱᱮᱫᱼᱟ, ᱥᱟᱱᱟᱢ ᱟᱹᱫᱤᱵᱟᱹᱥᱤ ᱠᱚ ᱡᱩᱢᱤᱫᱚᱜ ᱢᱟ ᱟᱨ ᱦᱤᱡᱩᱜ ᱠᱟᱛᱮ ᱜᱟᱯᱟ ᱠᱷᱟᱹᱴᱤ 9:15 ᱵᱟᱡᱮ ᱚᱠᱛᱚ 16 ᱛᱟᱹᱨᱤᱠᱷ ᱟᱵᱚ ᱥᱟᱵ ᱠᱚᱞᱮᱠᱴᱚᱨ ᱚᱯᱷᱤᱥ ᱨᱮ ᱫᱟᱨᱟᱢ ᱫᱩᱲᱩᱵᱟ᱾ ᱥᱟᱱᱟᱢ ᱠᱚᱜᱮ ᱡᱚᱦᱟᱨ᱾ ᱟᱹᱞᱤᱧ ᱨᱟᱢᱪᱚᱸᱫᱽᱨᱚ ᱥᱚᱨᱮᱱ᱾ ᱟᱨ ᱟᱹᱞᱤᱧᱟᱜ ᱩᱯᱨᱩᱢ ᱫᱚ ᱟᱹᱞᱤᱧ ᱦᱚᱸ ᱮᱱᱮᱡ ᱥᱮᱨᱮᱧ ᱪᱟᱨᱪᱟᱭᱮᱫ ᱦᱚᱲ ᱠᱟᱱᱟᱞᱤᱧ, ᱢᱤᱫᱴᱟᱝ ᱠᱟᱞᱟᱠᱟᱨ ᱠᱟᱱᱟᱞᱤᱧ, ᱢᱤᱫᱴᱟᱝ ᱟᱨᱴᱤᱥᱴ ᱠᱟᱱᱟᱞᱤᱧ᱾ ᱛᱚᱵᱮ 12 ᱛᱟᱹᱨᱤᱠᱷ ᱦᱤᱞᱳᱜ ᱡᱟᱦᱟᱸ ᱥᱳᱱᱟᱯᱩᱥ ᱨᱮ ᱚᱜᱷᱚᱴᱚᱱ ᱜᱷᱚᱴᱟᱣ ᱟᱠᱟᱱᱟ, ᱠᱤᱝᱵᱟ ᱢᱮᱱ ᱫᱚ ᱜᱟᱱᱚᱜᱼᱟ ᱡᱮ ᱯᱟᱞᱮ ᱢᱟᱲᱟᱝ ᱠᱷᱚᱱ ᱩᱭᱦᱟᱹᱨ ᱯᱞᱟᱱ ᱞᱮᱠᱟᱱᱟᱜ ᱠᱟᱹᱢᱤ ᱦᱩᱭ ᱠᱚᱜ ᱜᱮᱪᱚ᱾ ᱛᱚᱵᱮ ᱟᱵᱚᱭᱤᱡ ᱦᱚᱯᱚᱱᱨᱟ ᱵᱟᱝᱢᱟ ᱟᱵᱚᱭᱤᱡ ᱢᱤᱥᱨᱟ ᱪᱮᱛᱟᱱ ᱨᱮ ᱡᱟᱦᱟᱸ ᱵᱮᱵᱟᱹᱲᱤᱡ ᱦᱩᱭ ᱟᱠᱟᱱᱟ, ᱚᱱᱟ ᱨᱮᱱᱟᱝ ᱱᱮᱭᱟᱭ ᱫᱟᱹᱵᱤ ᱠᱟᱛᱮ ᱟᱨ ᱵᱟᱝᱢᱟ ᱚᱱᱟ ᱮᱜᱮᱱᱥᱴ ᱛᱮ ᱡᱟᱦᱟᱸ ᱜᱮ ᱯᱨᱚᱴᱮᱥᱴ ᱦᱩᱭ ᱞᱮᱱᱟ, ᱚᱱᱟᱨᱮ ᱯᱩᱞᱤᱥ ᱠᱚ ᱟᱨ ᱵᱟᱝᱢᱟ ᱯᱨᱚᱥᱟᱥᱚᱱ ᱠᱚ ᱡᱟᱦᱟᱸ ᱞᱮᱠᱟ ᱟᱵᱚ ᱥᱟᱶ ᱠᱚ ᱫᱟᱞ ᱛᱚᱞ ᱛᱟᱯᱟᱢ ᱞᱮᱠᱟᱱᱟᱜ ᱠᱟᱛᱷᱟ ᱦᱩᱭ ᱟᱠᱟᱱᱟ, ᱚᱱᱟ ᱤᱫᱤ ᱠᱟᱛᱮ ᱡᱟᱦᱟᱸ ᱛᱤᱱᱟᱹᱝ ᱜᱮ ᱟᱭᱳ ᱦᱚᱲ ᱠᱚ ᱦᱩᱭᱩᱜ ᱠᱤᱝᱵᱟ ᱵᱟᱵᱟ ᱵᱚᱭᱦᱟ ᱦᱚᱲ ᱠᱚᱠᱚ ᱦᱩᱭᱩᱜ, 27 ᱡᱚᱱ ᱠᱩᱲᱤ ᱟᱨ ᱥᱟᱛ ᱡᱚᱱ ᱠᱚᱲᱟ ᱱᱤᱛᱚᱝ ᱫᱷᱟᱹᱵᱤᱡ ᱛᱮ ᱦᱟᱡᱚᱛ ᱨᱮᱠᱚ ᱥᱟᱢᱵᱟᱣ ᱟᱠᱟᱫ ᱠᱚᱣᱟ᱾ ᱚᱱᱟ ᱯᱟᱞᱮ ᱡᱚᱛᱚ ᱦᱚᱲ ᱜᱮᱵᱚ ᱵᱟᱲᱟᱭ ᱟᱠᱟᱫ᱾ ᱛᱚᱵᱮ ᱟᱹᱞᱤᱧᱟᱜ ᱢᱮᱱ ᱫᱚ ᱱᱚᱣᱟ, ᱟᱹᱞᱤᱧᱟᱜ ᱡᱟᱹᱛᱤ ᱨᱮᱱᱟᱝ ᱠᱟᱛᱷᱟ, ᱛᱮᱦᱮᱧ ᱟᱵᱚ ᱥᱚᱢᱟᱡᱽ ᱨᱮ, ᱟᱵᱚᱣᱟᱜ ᱥᱟᱶᱛᱟ ᱨᱮ, ᱟᱵᱚᱣᱟᱜ ᱡᱟᱹᱛᱤ ᱛᱟᱞᱟᱨᱮ ᱱᱚᱣᱟ ᱞᱮᱠᱟᱱᱟᱜ ᱚᱜᱷᱚᱴᱚᱱ, ᱱᱚᱣᱟ ᱞᱮᱠᱟᱱᱟᱜ ᱠᱟᱛᱷᱟ ᱦᱩᱭ ᱟᱠᱟᱱᱟ᱾ ᱚᱱᱟ ᱠᱷᱟᱹᱛᱤᱨ ᱛᱮ ᱥᱟᱨᱦᱟᱣ ᱠᱚᱣᱟᱞᱤᱧ ᱩᱱᱠᱩ 27 ᱡᱚᱱ ᱟᱭᱳ ᱦᱚᱲ ᱥᱟᱶᱛᱮ ᱡᱟᱦᱟᱸ ᱛᱤᱱᱟᱹᱜ ᱜᱮ ᱟᱭᱳ ᱦᱚᱲ ᱠᱚ ᱛᱟᱦᱮᱸ ᱠᱟᱱᱟ᱾ ᱟᱵᱚ ᱡᱟᱹᱛᱤ ᱨᱮᱭᱟᱜ ᱢᱟᱭᱟᱝ ᱨᱮᱫᱚ ᱥᱮᱫᱟᱭ ᱠᱷᱚᱱ ᱜᱮ ᱱᱚᱝᱠᱟᱱᱟᱜ ᱞᱚᱞᱚ ᱫᱚ ᱢᱮᱱᱟᱜᱼᱟ᱾ ᱪᱮᱠᱟᱛᱮ ᱯᱷᱩᱞᱳ ᱟᱨ ᱡᱷᱟᱱᱚ ᱨᱮᱭᱟᱜ ᱠᱟᱛᱷᱟ, ᱡᱷᱟᱱᱚ ᱛᱟᱹᱠᱤᱱᱟᱜ ᱠᱟᱛᱷᱟ ᱡᱚᱛᱚ ᱦᱚᱲ ᱜᱮᱵᱚ ᱵᱟᱲᱟᱭᱟ᱾ ᱦᱩᱞ ᱨᱮ ᱟᱹᱠᱤᱱ ᱠᱤᱱ ᱥᱟᱢᱟᱜ ᱞᱮᱫ ᱠᱚᱣᱟ᱾ ᱛᱚᱵᱮ ᱡᱩᱫᱤ ᱟᱵᱚᱨᱮᱱ ᱦᱚᱯᱚᱱᱨᱟ ᱢᱤᱥᱨᱟ ᱪᱮᱛᱟᱱ ᱨᱮ ᱱᱚᱝᱠᱟ ᱱᱟᱦᱟᱪᱟᱨ ᱦᱩᱭᱩᱜᱼᱟ, ᱮᱱᱠᱷᱟᱱ ᱟᱵᱚᱣᱟᱜ ᱠᱟᱹᱢᱤ ᱟᱨ ᱠᱟᱹᱨᱫᱷᱟᱹᱱᱤ ᱫᱚ ᱱᱚᱝᱠᱟ ᱜᱮ ᱦᱩᱭᱩᱜ ᱫᱚᱨᱠᱟᱨ᱾ ᱟᱨ ᱛᱮᱦᱮᱧ ᱡᱟᱦᱟᱸ ᱛᱤᱱᱟᱹᱝ ᱜᱮ ᱦᱚᱲ ᱟᱵᱚ ᱠᱚ ᱟᱨᱮᱥᱴ ᱟᱠᱟᱫ ᱠᱚᱣᱟ, ᱡᱩᱫᱤ ᱵᱤᱱᱟᱹ ᱫᱚᱯᱷᱟ ᱛᱮ, ᱢᱮᱱᱫᱚ ᱵᱤᱱᱟᱹ ᱥᱚᱨᱛᱚ ᱛᱮ ᱵᱟᱝ ᱠᱚ ᱨᱤᱞᱤᱡᱽ ᱠᱚᱣᱟ, ᱮᱱᱠᱷᱟᱱ ᱫᱚ ᱱᱚᱣᱟ ᱞᱟᱹᱲᱦᱟᱹᱭ, ᱱᱚᱣᱟ ᱛᱟᱯᱟᱢ ᱢᱟᱲᱟᱝ ᱥᱮᱫ ᱱᱚᱝᱠᱟ ᱜᱮ ᱠᱩᱨᱩᱢᱩᱴᱩᱜᱼᱟ, ᱱᱚᱝᱠᱟ ᱜᱮ ᱛᱚᱸᱜᱮ ᱟᱠᱟ ᱛᱟᱦᱮᱱᱟ᱾ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚ ᱱᱮᱦᱚᱨ ᱡᱮ ᱱᱚᱣᱟ ᱞᱮᱠᱟᱱᱟᱜ ᱫᱩᱠ ᱵᱮᱲᱟ ᱨᱮ ᱟᱞᱚᱵᱚᱱ ᱵᱷᱟᱹᱵᱤ ᱢᱟ ᱱᱚᱣᱟ ᱫᱚ ᱵᱤᱧᱡᱷᱩᱣᱟᱹ ᱟᱹᱛᱩ ᱨᱮᱱᱟᱜ ᱠᱟᱱᱟ, ᱱᱚᱣᱟ ᱫᱚ ᱦᱟᱹᱱᱤ ᱦᱚᱯᱚᱱᱨᱟᱣᱟᱜ ᱠᱟᱛᱷᱟ ᱠᱟᱱᱟ, ᱱᱩᱭ ᱢᱤᱥᱨᱟᱣᱟᱜ ᱠᱟᱛᱷᱟ ᱠᱟᱱᱟ᱾ ᱡᱩᱫᱤ ᱥᱟᱱᱛᱟᱲ ᱢᱟᱭᱟᱝ ᱦᱚᱲᱢᱚ ᱨᱮ ᱞᱤᱸᱡᱤᱱ ᱠᱟᱱᱟ, ᱮᱱᱠᱷᱟᱱ ᱡᱚᱛᱚ ᱦᱚᱲ ᱱᱚᱰᱮ ᱥᱮᱴᱮᱨᱚᱜ ᱢᱟ, ᱢᱮᱱᱫᱚ ᱜᱟᱯᱟ ᱥᱮᱴᱮᱨᱚᱜ ᱢᱟ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱥᱟᱢᱱᱟ 9ᱴᱟ ᱨᱮ᱾ ᱟᱨ ᱜᱟᱯᱟ ᱟᱵᱚ ᱯᱨᱚᱥᱟᱥᱚᱱ ᱴᱷᱮᱱ ᱵᱚ ᱨᱚᱲᱟ ᱟᱨ ᱵᱚ ᱰᱤᱢᱟᱱᱰᱟ ᱡᱮ ᱟᱞᱮᱨᱮᱱ ᱦᱚᱲ ᱡᱟᱦᱟᱸ ᱯᱮ ᱚᱰᱚᱠ ᱟᱠᱟᱫ ᱠᱚᱣᱟ, ᱵᱤᱱᱟᱹ ᱥᱚᱨᱛᱚ ᱛᱮ ᱚᱰᱚᱠ ᱠᱚᱯᱮ᱾ ᱡᱩᱫᱤ ᱵᱟᱯᱮ ᱚᱰᱚᱠ ᱠᱚᱣᱟ, ᱮᱱᱠᱷᱟᱱ ᱱᱚᱣᱟ ᱞᱟᱹᱲᱦᱟᱹᱭ ᱢᱟᱲᱟᱝ ᱥᱮᱫ ᱟᱨᱦᱚᱸ ᱛᱚᱸᱜᱮ ᱛᱟᱦᱮᱱᱟ᱾ ᱟᱨ ᱚᱱᱟ ᱥᱟᱶᱛᱮ ᱟᱵᱚ ᱥᱟᱱᱟᱢ ᱦᱚᱲᱟᱜ ᱢᱤᱫᱴᱟᱝ ᱰᱤᱢᱟᱱᱰ ᱦᱩᱭᱩᱜ ᱫᱚᱨᱠᱟᱨᱚᱜ ᱠᱟᱱᱟ ᱡᱮ ᱡᱟᱦᱟᱸᱭ ᱯᱨᱚᱥᱟᱥᱚᱱ ᱚᱫᱷᱤᱠᱟᱨᱤ ᱦᱚᱞᱟ ᱵᱟᱝᱟ ᱚᱱᱟ ᱜᱷᱚᱴᱚᱱᱟ ᱵᱷᱤᱛᱨᱤ ᱨᱮ ᱡᱟᱦᱟᱸᱭ ᱤᱱᱪᱟᱨᱡᱽ ᱠᱤᱱ ᱛᱟᱦᱮᱸ ᱠᱟᱱᱟ, ᱥᱟᱶᱛᱮ ᱟᱡ ᱨᱮᱱ ᱤᱢᱤᱰᱤᱭᱮᱴ ᱚᱛᱷᱚᱨᱤᱴᱤ ᱡᱟᱦᱟᱸᱭ ᱢᱮᱱᱟᱜ ᱠᱤᱱᱟ, ᱩᱱᱠᱩ ᱦᱚᱸ ᱡᱚᱛᱚ ᱠᱚ ᱥᱟᱥᱯᱮᱱᱰ ᱠᱚᱢᱟ᱾ ᱚᱫᱟᱨᱣᱟᱭᱤᱡ ᱵᱟᱝ ᱠᱚ ᱨᱚᱲ ᱠᱟᱱᱟ ᱢᱮᱱᱛᱮ ᱥᱟᱱᱛᱟᱲ ᱵᱟᱝ ᱠᱚ ᱵᱟᱲᱟᱭᱟ ᱪᱮ ᱵᱟᱝ ᱠᱚ ᱨᱟᱹᱜᱤᱭᱟ, ᱱᱚᱣᱟ ᱞᱮᱠᱟᱱᱟᱜ ᱠᱟᱛᱷᱟ ᱟᱞᱚ ᱵᱚᱱ ᱩᱭᱦᱟᱹᱨ ᱢᱟ᱾ ᱡᱩᱫᱤ ᱛᱟᱯᱟᱢ ᱦᱩᱭᱩᱜᱼᱟ, ᱡᱩᱫᱤ ᱜᱚᱯᱚᱡ ᱦᱩᱭᱩᱜᱼᱟ, ᱱᱟᱜᱟᱢ ᱨᱮ ᱟᱹᱰᱤᱜᱟᱱ ᱠᱟᱛᱷᱟ ᱢᱮᱱᱟᱜᱼᱟ᱾ ᱥᱟᱱᱛᱟᱲ ᱡᱩᱫᱤ ᱢᱤᱫ ᱫᱷᱟᱣ ᱠᱚ ᱡᱩᱢᱤᱫᱚᱜᱼᱟ, ᱚᱠᱟ ᱦᱟᱡᱚᱛ ᱨᱮᱦᱚᱸ ᱦᱚᱲ ᱵᱟᱝ ᱠᱚ ᱴᱟᱨᱦᱟᱣ ᱫᱟᱲᱮᱭᱟᱵᱚᱱᱟ᱾ ᱩᱱᱟᱹᱜ ᱢᱟᱨᱟᱝ ᱛᱷᱟᱱᱟ, ᱠᱳᱨᱴ ᱠᱚᱪᱟᱹᱨᱤ ᱜᱮ ᱵᱟᱹᱱᱩᱜ ᱟᱹᱱᱤᱡ ᱡᱮ ᱟᱵᱚ ᱠᱚ ᱴᱟᱨᱦᱟᱣ ᱵᱚᱱᱟ᱾ ᱛᱚᱵᱮ ᱟᱹᱞᱤᱧᱟᱜ ᱢᱮᱱ, ᱡᱟᱦᱟᱸ ᱛᱤᱱᱟᱹᱜ ᱦᱚᱲ ᱜᱮ ᱱᱚᱣᱟ ᱵᱟᱭᱤᱴᱥ ᱵᱚᱱ ᱧᱮᱞᱮᱜᱼᱟ, ᱫᱟᱭᱟ ᱠᱟᱛᱮ ᱱᱮᱦᱚᱨ, ᱡᱩᱫᱤ ᱡᱟᱹᱛᱤ ᱞᱟᱹᱜᱤᱫ ᱱᱟᱥᱮᱱᱟᱜ ᱨᱮᱦᱚᱸ ᱫᱚᱨᱚᱫ ᱢᱮᱱᱟᱜᱼᱟ, ᱱᱤᱡᱚᱨᱤᱱ ᱦᱚᱯᱚᱱ ᱮᱨᱟ ᱢᱤᱥᱨᱟ ᱞᱟᱹᱜᱤᱫ ᱱᱟᱥᱮ ᱦᱚᱸ ᱡᱩᱫᱤ ᱩᱭᱦᱟᱹᱨ ᱢᱮᱱᱟᱜᱼᱟ, ᱱᱚᱣᱟ ᱠᱟᱹᱢᱤ ᱦᱚᱨᱟ ᱨᱮ ᱜᱟᱯᱟ ᱵᱚ ᱥᱮᱴᱮᱨᱚᱜ ᱢᱟ᱾ ᱢᱮᱱᱫᱚ ᱜᱟᱯᱟ 16 ᱛᱟᱹᱨᱤᱠᱷ 9ᱴᱟ ᱨᱮ ᱥᱚᱵ ᱠᱚᱞᱮᱠᱴᱚᱨ ᱚᱯᱷᱤᱥ ᱥᱮᱴᱮᱨᱚᱜ ᱢᱟ᱾ ᱟᱵᱚ ᱥᱟᱢᱮᱞᱟᱭ ᱛᱮ ᱜᱚᱵᱷᱢᱮᱱᱴ ᱴᱷᱮᱱ ᱟᱨ ᱵᱟᱝᱢᱟ ᱯᱨᱚᱥᱟᱥᱚᱱ ᱴᱷᱮᱱ ᱵᱚ ᱢᱮᱱᱟ, ᱡᱩᱫᱤ ᱟᱵᱚᱨᱤᱱ ᱦᱚᱲ ᱟᱵᱚ ᱢᱮᱱᱮᱫ ᱞᱮᱠᱟ ᱦᱤᱥᱟᱹᱵ ᱛᱮ ᱵᱟᱝ ᱠᱚ ᱟᱲᱟᱜ ᱠᱚᱣᱟ, ᱠᱷᱟᱱ ᱢᱟᱲᱟᱝ ᱥᱮᱫ ᱚᱠᱟ ᱞᱮᱠᱟ ᱛᱩᱯᱩᱫ ᱛᱟᱯᱟᱢ ᱦᱩᱭᱩᱜᱼᱟ, ᱚᱱᱟ ᱤᱫᱤ ᱠᱟᱛᱮ ᱵᱚ ᱵᱤᱪᱟᱹᱨᱟ᱾ ᱢᱟ ᱛᱚᱵᱮ ᱟᱯᱮ ᱥᱟᱱᱟᱢ ᱠᱚᱴᱷᱮᱱ ᱱᱮᱦᱚᱨ, ᱟᱹᱰᱤ ᱵᱟᱹᱲᱛᱤ ᱯᱮ ᱥᱮᱴᱮᱨᱚᱜᱼᱟ ᱢᱮᱱᱛᱮᱧ ᱟᱥᱟᱭᱟ᱾ ᱪᱮᱠᱟᱛᱮ ᱛᱮᱦᱮᱧ ᱦᱩᱭᱛᱚ ᱱᱟᱦᱟᱜ ᱟᱪᱠᱟ ᱜᱮ ᱟᱹᱞᱤᱧᱟᱜ ᱢᱮᱫᱦᱟ ᱱᱚᱣᱟ ᱞᱮᱠᱟᱱᱟᱜ ᱠᱟᱹᱢᱤ ᱦᱚᱨᱟ ᱨᱮ ᱧᱮᱞ ᱠᱟᱛᱮ ᱵᱚ ᱦᱤᱫᱤᱡ ᱫᱟᱜᱟ ᱜᱚᱫᱚᱜ ᱠᱟᱱ ᱜᱮᱪᱚ, ᱠᱤᱱᱛᱩ ᱤᱧᱤᱡ ᱦᱚᱸ ᱢᱤᱥᱨᱟ ᱢᱮᱱᱟᱭᱟ, ᱤᱧᱤᱡ ᱦᱚᱯᱚᱱ ᱮᱨᱟ ᱢᱮᱱᱟᱭᱟ᱾ ᱛᱚᱵᱮ ᱤᱧ ᱡᱩᱫᱤ ᱛᱮᱦᱮᱧ ᱵᱟᱹᱧ ᱨᱚᱲᱟ, ᱜᱟᱯᱟ ᱫᱚ ᱟᱹᱰᱤᱜᱟᱱ ᱥᱚᱢᱚᱭ ᱵᱟᱹᱲᱛᱤ ᱤᱫᱤ ᱜᱚᱫᱚᱜᱼᱟ᱾ ᱚᱱᱟ ᱠᱷᱟᱹᱛᱤᱨ ᱛᱮ ᱛᱮᱦᱮᱧ ᱜᱮ ᱱᱚᱣᱟ ᱵᱮᱲᱟ ᱠᱟᱱᱟ᱾ ᱟᱨ ᱟᱵᱚᱨᱤᱱ ᱦᱚᱲ ᱪᱮᱛᱟᱱ ᱨᱮ ᱱᱚᱣᱟ ᱞᱮᱠᱟᱱᱟᱜ ᱱᱟᱦᱟᱪᱟᱨ ᱠᱟᱹᱢᱤ ᱞᱟᱹᱜᱤᱫ ᱥᱟᱦᱚᱥᱮᱜᱼᱟ ᱠᱚ᱾ ᱟᱨ ᱟᱵᱚ ᱡᱩᱫᱤ ᱛᱷᱤᱨ ᱟᱠᱟ ᱵᱚ ᱛᱟᱦᱮᱱᱟ, ᱛᱷᱤᱨ ᱠᱚᱜ ᱜᱮᱭᱟ ᱵᱚ, ᱦᱟᱯᱮᱱ ᱫᱤᱱ ᱨᱮ ᱟᱨᱦᱚᱸ ᱱᱚᱣᱟ ᱠᱷᱚᱱ ᱵᱟᱹᱲᱛᱤ ᱟᱵᱚ ᱠᱚ ᱪᱮᱛᱟᱱ ᱨᱮ ᱫᱮᱡᱚᱜ ᱨᱮᱭᱟᱜ ᱠᱚ ᱨᱤᱠᱟᱹᱭᱟ᱾ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱱᱮᱦᱚᱨ, ᱯᱟᱨᱥᱚᱱᱟᱞᱤ ᱵᱟᱹᱧ ᱢᱮᱱᱮᱜᱼᱟ ᱚᱠᱟ ᱚᱨᱜᱟᱱᱟᱭᱡᱮᱥᱚᱱ ᱢᱟᱫᱽᱫᱷᱚᱢ ᱛᱮ ᱦᱤᱡᱩᱜ ᱫᱚ, ᱡᱩᱫᱤ ᱯᱟᱨᱥᱚᱱᱟᱞᱤ ᱟᱢᱨᱮᱱ ᱦᱚᱯᱚᱱ ᱮᱨᱟ ᱢᱤᱥᱨᱟ ᱟᱨ ᱱᱤᱡᱚᱨᱤᱱ ᱟᱭᱳ ᱦᱚᱲ ᱪᱮᱛᱟᱱ ᱨᱮ ᱟᱢᱟᱜ ᱫᱚᱨᱚᱫ ᱟᱨ ᱜᱚᱨᱚᱡᱽ ᱢᱮᱱᱟᱜᱼᱟ, ᱮᱱᱠᱷᱟᱱ ᱱᱤᱦᱟᱹᱛᱤ ᱜᱟᱯᱟ 16 ᱛᱟᱹᱨᱤᱠᱷ 9ᱴᱟ ᱨᱮ ᱥᱚᱵ ᱠᱚᱞᱮᱠᱴᱚᱨ ᱚᱯᱷᱤᱥ ᱥᱟᱢᱱᱟ ᱥᱮᱴᱮᱨᱚᱜ ᱢᱟ ᱟᱨ ᱡᱚᱛᱚ ᱦᱚᱲ ᱛᱮ ᱟᱵᱚ ᱱᱚᱣᱟ ᱨᱟᱞᱤ ᱵᱚ ᱥᱟᱠᱥᱮᱥᱟ᱾ ᱢᱟ ᱛᱚᱵᱮ ᱥᱟᱱᱟᱢ ᱠᱚᱜᱮ ᱡᱚᱦᱟᱨ᱾